ᱛᱚ ᱜᱟᱛᱮ ᱠᱚ, ᱱᱚᱣᱟ ᱴᱟᱭᱴᱮᱞ ᱧᱮᱞ ᱠᱟᱛᱮ ᱟᱵᱚ ᱵᱚᱱ ᱵᱟᱲᱟᱭ ᱫᱟᱲᱮᱭᱟᱜ ᱠᱟᱱ, ᱡᱟᱦᱟᱸ ᱪᱩᱱᱟᱣ ᱟᱭᱳᱜᱽ ᱱᱚᱣᱟ ᱵᱷᱤᱰᱤᱭᱳ ᱠᱚ ᱡᱟᱹᱨᱤ ᱟᱠᱟᱫ, ᱡᱟᱦᱟᱸ ᱫᱚ ᱡᱟᱦᱟᱸ ᱛᱤᱱᱟᱹᱜ ᱢᱚᱛᱫᱟᱱ ᱥᱮ ᱵᱷᱳᱴ ᱦᱮᱱᱟᱜ ᱟᱠᱟᱫ ᱠᱚᱣᱟ, ᱵᱷᱳᱴᱟᱨ ᱦᱮᱱᱟᱜ ᱟᱠᱟᱫ ᱠᱚᱣᱟ, ᱩᱱᱠᱩ ᱡᱟᱜᱽᱨᱩᱠ ᱞᱟᱹᱜᱤᱫ᱾ ᱢᱮᱱᱠᱷᱟᱱ ᱱᱚᱣᱟ ᱟᱵᱚ ᱵᱚᱱ ᱧᱮᱞ ᱫᱟᱲᱮᱭᱟᱜᱼᱟ, ᱱᱚᱣᱟ ᱢᱤᱫᱴᱮᱱ ᱵᱷᱳᱡᱽᱯᱩᱨᱤ ᱥᱮ ᱵᱤᱦᱟᱨᱤ ᱵᱷᱟᱥᱟ ᱛᱮᱠᱚ ᱵᱮᱱᱟᱣ ᱟᱠᱟᱫ᱾ ᱪᱮ ᱱᱚᱣᱟ ᱟᱵᱚ ᱛᱮ, ᱟᱵᱚ ᱥᱟᱱᱛᱷᱟᱞᱤ, ᱢᱩᱱᱰᱟᱨᱤ, ᱦᱳ, ᱠᱳᱴᱷᱟ, ᱟᱵᱚ ᱱᱚᱣᱟ ᱛᱮᱵᱚᱱ ᱡᱟᱜᱽᱨᱩᱠ ᱫᱟᱲᱮᱭᱟᱜᱼᱟ? ᱱᱚᱣᱟ ᱢᱤᱫᱴᱮᱱ ᱜᱟᱞᱟᱛ ᱥᱟᱸᱫᱮᱥ ᱪᱟᱞᱟᱜ ᱠᱟᱱᱟ, ᱟᱵᱚ ᱵᱚᱱ ᱵᱟᱲᱟᱭ ᱫᱟᱲᱮᱭᱟᱜᱼᱟ᱾ ᱡᱟᱦᱟᱸ ᱫᱚ ᱡᱟᱦᱟᱸ ᱛᱤᱱᱟᱹᱜ ᱡᱷᱟᱲᱠᱷᱚᱸᱰ ᱠᱚ ᱵᱟᱦᱨᱮ ᱨᱮ ᱵᱤᱦᱟᱨᱤ ᱠᱚ ᱦᱮᱱᱟᱜ ᱟᱠᱟᱫ ᱠᱚ, ᱩᱱᱠᱩ ᱟᱯᱟᱱ ᱟᱯᱟᱱ ᱵᱷᱳᱴᱟᱨ ᱮᱠᱡᱩᱴᱩᱜ ᱠᱟᱱᱟ ᱠᱚ, ᱢᱟᱱᱮ ᱵᱤᱦᱟᱨᱤ ᱟᱞᱚᱯᱮ, ᱱᱚᱣᱟ ᱠᱚᱵᱚᱱ ᱵᱚᱧᱪᱤᱛᱚᱜ, ᱡᱮᱢᱚᱱ ᱡᱚᱛᱚ ᱵᱤᱦᱟᱨᱤ ᱵᱷᱳᱴ ᱵᱚᱱ ᱮᱢ ᱟᱨ ᱵᱟᱦᱨᱮ ᱡᱟᱦᱟᱸ ᱛᱤᱱᱟᱹᱜ ᱠᱮᱱᱰᱤᱰᱮᱴ ᱦᱮᱱᱟᱜ ᱠᱚ ᱩᱱᱠᱩ ᱠᱚ ᱡᱤᱛᱟᱹᱜ, ᱱᱚᱣᱟ ᱥᱟᱸᱫᱮᱥ ᱪᱟᱞᱟᱜ ᱠᱟᱱᱟ᱾ ᱢᱟ ᱮᱱᱠᱷᱟᱱ ᱱᱚᱣᱟ ᱮᱦᱚᱵ ᱠᱷᱚᱱ ᱢᱩᱪᱟᱹᱫ ᱛᱮᱠᱚ ᱱᱚᱣᱟ ᱵᱷᱤᱰᱤᱭᱳ ᱵᱚᱱ ᱧᱮᱞᱟ, ᱛᱚᱵᱮ ᱵᱚᱱ ᱵᱟᱲᱟᱭ ᱫᱟᱲᱮᱭᱟᱜᱼᱟ ᱡᱮ ᱟᱵᱚ ᱪᱷᱮᱛᱨᱚ ᱞᱟᱹᱜᱤᱫ ᱱᱚᱣᱟ ᱛᱤᱱᱟᱹᱜ ᱡᱟᱜᱽᱨᱩᱠ ᱚᱵᱷᱤᱭᱟᱱ ᱨᱮ ᱛᱤᱱᱟᱹᱜ ᱱᱚᱣᱟ ᱨᱮ ᱠᱷᱚᱱ ᱟᱵᱚ ᱜᱚᱲᱚ ᱵᱚᱱ ᱧᱟᱢᱮᱫ ᱠᱟᱱᱟ ᱥᱮ ᱟᱵᱚ ᱵᱚᱱ ᱵᱚᱧᱪᱤᱛᱚᱜ ᱠᱟᱱᱟ᱾ ᱫᱮᱞᱟ ᱮᱱᱠᱷᱟᱱ ᱵᱚᱱ ᱧᱮᱞ ᱠᱟᱜ ᱞᱮᱜᱮ ᱱᱚᱣᱟ ᱵᱷᱤᱰᱤᱭᱳ᱾ हा जरूरत वोट देवे के मुहूर्त हो। अरे ना हो ना, हम वोट देवे ना जाई भाई, ओइजा बहुते झमेला होई। अरे हमरा जनात बहुते भीड़ होइहै, बूथ पर परेशानी होई हो। ना ना ना, सुनी ना, ए भैया हो, बूथ पर सिपाही होइहैं, ओसे ऊपरा सेक्टर मजिस्ट्रेट होइहैं हो। तो ओइजा कोनो दिक्कत ना होई। बूथवा पर कोनो ना झमेला होइहै, ना कोनो परेशानी होइहै हो। चाचा हो, बूथ पर सिपाही होइहैं, ओसे ऊपरा सेक्टर मजिस्ट्रेट होइहैं हो। ए भैया हो, बूथ पर सिपाही होइहैं, ओसे ऊपरा सेक्टर मजिस्ट्रेट होइहैं हो। अरे बबुआ, हमरा तो चले में दिक्कत हवे हो, हम कैसे वोट दी? अरे बाबा खाती व्हील चेयर आ दीदी खाती अलगे से लाइन होइहैं हो। सुनी लो, सुनी ना, ए भैया हो, चला सभे दिन भर मतदान बड़ुए, आपन अधिकार बड़ुए हो। चाचा खाती व्हील चेयर, दीदी खाती अलगे से लाइन होइहैं हो। ए भैया हो, चल सभे दिन भर मतदान बड़ुए, आपन अधिकार बड़ुए हो। ए भैया हो, चला सभे दिन भर मतदान बड़ुए, आपन अधिकार बड़ुए हो। अरे हमरा बताव बूथ पर कैसे निगरानी होई, ना कोनो मनमानी होई हो। ना ना ना, सुनी ना भैया हो, बूथ पर निगरानी, वोटिंग प्रोसेस सीसीटीवी के जुबानी होइहैं हो। अच्छा, ऐसन बा। बुथवा पे करे त सावधानी होई, ना कवनो मनमानी होई हो। ए काका हो, बूथ पर निगरानी, वोटिंग प्रोसेस सीसीटीवी के जुबानी होई। ᱛᱚ ᱜᱟᱛᱮ ᱠᱚ, ᱱᱚᱜᱼᱚᱭ ᱟᱵᱚ ᱱᱚᱣᱟ ᱵᱷᱤᱰᱤᱭᱳ ᱵᱚᱱ ᱧᱮᱞ ᱠᱮᱫ, ᱡᱟᱦᱟᱸ ᱫᱚ ᱡᱷᱟᱲᱠᱷᱚᱸᱰ ᱪᱩᱱᱟᱣ ᱟᱭᱳᱜᱽ ᱱᱚᱣᱟ ᱠᱤᱱ ᱵᱮᱱᱟᱣ ᱟᱠᱟᱫ ᱱᱚᱣᱟ ᱵᱷᱤᱰᱤᱭᱳ, ᱡᱟᱦᱟᱸ ᱫᱚ ᱡᱟᱦᱟᱸ ᱛᱤᱱᱟᱹᱜ ᱢᱚᱛᱫᱟᱛᱟ ᱦᱮᱱᱟᱜ ᱟᱠᱟᱫ ᱠᱚᱣᱟ ᱡᱚᱛᱚ ᱡᱟᱜᱽᱨᱩᱠ ᱞᱟᱹᱜᱤᱫ ᱱᱚᱣᱟ ᱵᱷᱤᱰᱤᱭᱳ ᱠᱚ ᱵᱮᱱᱟᱣ ᱟᱠᱟᱫ᱾ ᱢᱮᱱᱠᱷᱟᱱ ᱱᱚᱣᱟ ᱵᱷᱤᱰᱤᱭᱳ ᱧᱮᱞ ᱠᱟᱛᱮ ᱟᱵᱚ ᱵᱚᱱ ᱵᱟᱲᱟᱭ ᱠᱮᱜᱼᱟ, ᱡᱟᱦᱟᱸ ᱫᱚ ᱟᱵᱚ ᱡᱷᱟᱲᱠᱷᱚᱸᱰ ᱟᱞᱟᱜᱽ ᱠᱟᱛᱮ ᱟᱵᱚᱣᱟᱜ ᱢᱤᱫᱴᱟᱝ ᱟᱥ ᱛᱟᱦᱮᱸ ᱠᱟᱱᱟ ᱡᱮ ᱟᱵᱚᱣᱟᱜ ᱡᱟᱦᱟᱸ ᱟᱲᱟᱝ ᱠᱟᱱᱟ, ᱥᱮ ᱢᱮᱱ ᱫᱟᱲᱮᱭᱟᱜ ᱵᱚᱱ ᱡᱟᱦᱟᱸ ᱛᱤᱱᱟᱹᱜ ᱜᱮ ᱪᱷᱮᱛᱨᱤᱭᱚ ᱵᱷᱟᱥᱟ ᱦᱮᱱᱟᱜᱼᱟ, ᱚᱱᱟ ᱠᱚ ᱵᱷᱟᱥᱟ ᱛᱮ ᱵᱟᱝ ᱵᱮᱱᱟᱣ ᱠᱟᱛᱮ ᱡᱟᱦᱟᱸ ᱫᱚ ᱢᱤᱫᱴᱮᱡ ᱵᱤᱦᱟᱨᱤ ᱵᱷᱟᱥᱟ, ᱡᱟᱦᱟᱸ ᱫᱚ ᱟᱵᱚ ᱵᱤᱦᱟᱨ ᱥᱟᱞᱟᱜ ᱵᱟᱵᱚᱱ ᱫᱟᱲᱮᱜ ᱠᱟᱱ ᱛᱟᱦᱮᱱᱟ, ᱥᱮ ᱵᱤᱦᱟᱨᱤ ᱥᱟᱞᱟᱜ ᱵᱟᱵᱚᱱ ᱫᱟᱲᱮᱜ ᱠᱟᱱ ᱛᱟᱦᱮᱱᱟ ᱡᱚᱛᱚ ᱠᱤᱪᱷᱩ ᱨᱮᱜᱮ᱾ ᱢᱮᱱᱠᱷᱟᱱ ᱛᱤᱦᱤᱧ ᱡᱷᱟᱲᱠᱷᱚᱸᱰ ᱟᱞᱟᱜᱽ ᱨᱟᱡᱽ ᱧᱟᱢ ᱠᱟᱛᱮ ᱨᱮᱦᱚᱸ, ᱛᱤᱦᱤᱧ ᱡᱚᱠᱷᱚᱱ ᱪᱩᱱᱟᱣ ᱟᱭᱳᱜᱽ ᱡᱟᱦᱟᱸ ᱵᱷᱤᱰᱤᱭᱳ ᱵᱮᱱᱟᱣ ᱠᱟᱜ ᱠᱚ, ᱚᱱᱟ ᱥᱟᱱᱛᱟᱞ ᱛᱮ ᱵᱟᱝ ᱦᱩᱭ ᱠᱟᱛᱮ, ᱠᱳᱴᱷᱟ ᱛᱮ ᱵᱟᱝ ᱦᱩᱭ ᱠᱟᱛᱮ, ᱱᱟᱜᱽᱯᱩᱨᱤ ᱛᱮ ᱵᱟᱝ ᱦᱩᱭ ᱠᱟᱛᱮ, ᱥᱮ ᱦᱳ ᱛᱮ ᱵᱟᱝ ᱦᱩᱭ ᱠᱟᱛᱮ, ᱢᱟᱱᱮ ᱟᱵᱚ ᱵᱚᱱ ᱢᱮᱱ ᱫᱟᱲᱮᱭᱟᱜᱼᱟ ᱡᱮ ᱪᱷᱮᱛᱨᱤᱭᱚ ᱵᱷᱟᱥᱟ ᱛᱮ ᱵᱟᱝ ᱦᱩᱭ ᱠᱟᱛᱮ ᱢᱤᱫᱴᱮᱡ ᱡᱟᱦᱟᱸ ᱴᱷᱮᱡ ᱠᱷᱚᱱ ᱟᱵᱚ ᱵᱚᱱ ᱚᱞᱚᱜ ᱞᱮᱱ, ᱡᱟᱦᱟᱸ ᱫᱟᱨᱟᱭ ᱛᱮ ᱟᱵᱚᱣᱟᱜ ᱵᱤᱠᱟᱥ ᱵᱟᱝ ᱦᱩᱭᱩᱜ ᱠᱟᱱ ᱛᱟᱦᱮᱸᱱ, ᱡᱟᱦᱟᱸ ᱵᱷᱟᱥᱟ ᱟᱵᱚ ᱵᱟᱵᱚᱱ ᱵᱩᱡᱽ ᱫᱟᱲᱮᱭᱟᱜ ᱠᱟᱱ ᱛᱟᱦᱮᱸᱱ, ᱡᱟᱦᱟᱸᱭ ᱟᱵᱚ ᱵᱚᱱ ᱵᱚᱛᱚᱨ ᱠᱚ ᱠᱟᱱ ᱛᱟᱦᱮᱸᱱ, ᱚᱱᱟ ᱤᱭᱟᱹᱛᱮ ᱟᱵᱚ ᱡᱟᱦᱟᱸ ᱦᱚᱠ ᱠᱟᱱ ᱛᱟᱵᱚᱱᱟ, ᱚᱱᱟ ᱵᱟᱵᱚᱱ ᱧᱟᱢ ᱫᱟᱲᱮᱭᱟᱜ ᱠᱟᱱ ᱛᱟᱦᱮᱸᱱ᱾ ᱛᱤᱦᱤᱧ ᱟᱵᱚ ᱵᱚᱱ ᱧᱮᱞ ᱫᱟᱲᱮᱭᱟᱜᱼᱟ, ᱪᱩᱱᱟᱣ ᱟᱭᱳᱜᱽ ᱡᱟᱦᱟᱸᱛᱮ ᱱᱤᱥᱴᱷᱟᱯᱩᱨᱵᱚᱠ ᱩᱱᱠᱩ ᱠᱟᱹᱢᱤ ᱛᱟᱦᱮᱱᱟᱠᱚ, ᱡᱮ ᱡᱟᱦᱟᱸ ᱥᱩᱵᱤᱫᱷᱟ ᱦᱩᱭᱩᱜ, ᱡᱟᱦᱟᱸ ᱟᱛᱳ ᱫᱤᱦᱟᱹᱛ ᱨᱮᱱ ᱡᱚᱛᱚ ᱦᱚᱲ ᱡᱮᱢᱚᱱ ᱠᱚ ᱵᱩᱡᱽ ᱫᱟᱲᱮᱭᱟᱜ ᱠᱤ ᱵᱷᱳᱴ ᱨᱮᱱᱟᱜ ᱚᱫᱷᱤᱠᱟᱨ ᱫᱚ ᱛᱤᱱᱟᱹᱜ ᱦᱮᱱᱟᱜᱼᱟ ᱟᱨ ᱛᱤᱱᱟᱹᱜ ᱦᱩᱭ ᱫᱚᱨᱠᱟᱨ ᱥᱮ ᱵᱟᱝ, ᱟᱨ ᱮᱢ ᱫᱚᱨᱠᱟᱨ ᱥᱮ ᱵᱟᱝ᱾ ᱢᱮᱱᱠᱷᱟᱱ ᱛᱤᱦᱤᱧ ᱟᱵᱚ ᱵᱚᱱ ᱧᱮᱞᱮᱫ ᱠᱟᱱ, ᱡᱟᱦᱟᱸ ᱫᱚ ᱡᱷᱟᱲᱠᱷᱚᱸᱰ ᱨᱟᱡᱽ ᱧᱟᱢ ᱠᱟᱛᱮ ᱟᱵᱚ ᱵᱚᱱ ᱢᱮᱱ ᱠᱟᱱᱟ ᱟᱵᱚᱣᱟᱜ ᱡᱷᱟᱲᱠᱷᱚᱸᱰ ᱨᱟᱡᱽ ᱥᱮ ᱟᱵᱚᱣᱟᱜ ᱫᱤᱥᱚᱢ, ᱟᱹᱰᱤ ᱟᱭᱢᱟ ᱱᱮᱛᱟ ᱠᱚᱣᱟᱜ ᱢᱚᱪᱟ ᱨᱮᱵᱚᱱ ᱟᱸᱡᱚᱢ ᱠᱟᱜ ᱜᱮᱭᱟ᱾ ᱢᱮᱱᱠᱷᱟᱱ ᱛᱤᱦᱤᱧ ᱧᱮᱞᱚᱜ ᱠᱟᱱ, ᱡᱟᱦᱟᱸ ᱫᱚ ᱪᱩᱱᱟᱣ ᱟᱭᱳᱜᱽ, ᱩᱱᱠᱩ ᱦᱚᱸ ᱛᱤᱦᱤᱧ ᱠᱚ ᱡᱟᱹᱨᱤ ᱠᱮᱜᱼᱟ, ᱡᱟᱦᱟᱸ ᱫᱚ ᱵᱤᱦᱟᱨᱤ ᱵᱷᱟᱥᱟ ᱛᱮᱜᱮ ᱱᱚᱣᱟ ᱯᱨᱚᱪᱟᱨ ᱯᱨᱚᱥᱟᱨᱮᱫ ᱠᱚ ᱵᱷᱳᱴ ᱨᱮᱱᱟᱜ ᱡᱟᱦᱟᱸ ᱡᱟᱜᱽᱨᱩᱠ ᱚᱵᱷᱤᱭᱟᱱ ᱡᱟᱦᱟᱸ ᱦᱮᱱᱟᱜ, ᱚᱱᱟ ᱵᱷᱤᱰᱤᱭᱳ ᱠᱚ ᱵᱮᱱᱟᱣ ᱠᱟᱜ, ᱚᱱᱟ ᱟᱵᱚ ᱡᱚᱛᱚ ᱵᱚᱱ ᱧᱮᱞ ᱫᱟᱲᱮᱭᱟᱜᱼᱟ ᱡᱮ ᱵᱷᱳᱡᱽᱯᱩᱨᱤ ᱵᱷᱟᱥᱟ ᱛᱮ ᱦᱮᱱᱟᱜ ᱟᱠᱟᱫᱼᱟ᱾ ᱪᱮᱫ ᱱᱚᱣᱟ ᱞᱟᱹᱠᱛᱤ ᱵᱟᱝ ᱛᱟᱦᱮᱸ ᱠᱟᱱᱟ ᱡᱮ ᱟᱵᱚ ᱡᱩᱫᱤ ᱥᱟᱱᱛᱟᱞᱤ ᱛᱮ ᱵᱟᱠᱚ ᱵᱮᱱᱟᱣ ᱫᱟᱲᱮᱭᱟᱜ ᱠᱟᱱᱟ, ᱱᱟᱜᱽᱯᱩᱨᱤ ᱛᱮ ᱵᱟᱠᱚ ᱵᱮᱱᱟᱣ ᱫᱟᱲᱮᱭᱟᱜ ᱠᱟᱱᱟ, ᱦᱳ ᱛᱮ ᱵᱟᱠᱚ ᱵᱮᱱᱟᱣ ᱫᱟᱲᱮᱭᱟᱜ ᱠᱟᱱᱟ, ᱠᱳᱴᱷᱟ ᱛᱮ ᱵᱟᱠᱚ ᱵᱮᱱᱟᱣ ᱫᱟᱲᱮᱭᱟᱜ ᱠᱟᱱᱟ, ᱡᱟᱦᱟᱸ ᱫᱚ ᱟᱵᱚ ᱥᱚᱡᱷᱮ ᱡᱚᱛᱚ ᱦᱚᱲ ᱵᱚᱱ ᱵᱟᱲᱟᱭ ᱜᱮᱭᱟ, ᱟᱛᱳ ᱟᱛᱳ ᱨᱮ ᱱᱤᱛᱚᱜ ᱥᱠᱩᱞ ᱪᱟᱹᱞᱩᱜ ᱠᱟᱱᱟ, ᱢᱮᱱᱠᱷᱟᱱ ᱦᱤᱱᱫᱤ ᱵᱷᱟᱥᱟ ᱛᱮᱫᱚ ᱡᱚᱛᱚ ᱵᱚᱱ ᱵᱟᱲᱟᱭᱟ᱾ ᱦᱤᱱᱫᱤ ᱛᱮ ᱵᱟᱝ ᱵᱮᱱᱟᱣ ᱠᱟᱛᱮ, ᱟᱯᱱᱟ ᱟᱯᱱᱟ ᱪᱷᱮᱛᱨᱤᱭᱚ ᱵᱷᱟᱥᱟ ᱛᱮ ᱵᱟᱝ ᱵᱮᱱᱟᱣ ᱠᱟᱛᱮ, ᱱᱚᱜᱼᱚᱭ ᱛᱮᱦᱮᱧ ᱵᱤᱦᱟᱨ ᱠᱷᱚᱱ ᱚᱞᱚᱜ ᱠᱟᱛᱮ ᱨᱮᱦᱚᱸ ᱵᱤᱦᱟᱨᱤᱭᱟᱜ ᱜᱮ ᱥᱟᱱᱟᱢ ᱠᱷᱚᱱ ᱞᱟᱦᱟ ᱯᱨᱟᱛᱷᱚᱢᱤᱠᱛᱟ ᱮᱢᱚᱜ ᱠᱟᱱᱟ ᱠᱚ᱾ ᱱᱚᱣᱟ ᱟᱹᱞᱤᱧ ᱫᱚ ᱵᱟᱹᱞᱤᱧ ᱢᱮᱱᱮᱫ ᱠᱟᱱᱟ, ᱟᱵᱚ ᱡᱚᱛᱚ ᱦᱚᱲ ᱵᱚᱱ ᱧᱮᱞ ᱢᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱛᱮᱠᱚ ᱵᱚᱱ ᱧᱮᱞ ᱢᱟ ᱡᱮ ᱛᱤᱱᱟᱹᱜ ᱟᱵᱚ ᱦᱚᱠ ᱠᱚ ᱮᱢ ᱠᱟᱜ ᱵᱚᱱᱟ᱾ ᱟᱵᱚ ᱫᱚ ᱵᱟᱝ, ᱠᱷᱟᱹᱞᱤ ᱟᱹᱫᱤᱵᱟᱹᱥᱤᱭᱟᱜ ᱵᱟᱝᱞᱤᱧ ᱠᱟᱛᱷᱟᱭᱮᱫ ᱠᱟᱱᱟ, ᱡᱷᱟᱲᱠᱷᱚᱸᱰ ᱨᱮᱱ ᱡᱟᱦᱟᱸ ᱛᱤᱱᱟᱹᱜ ᱜᱮ ᱢᱩᱞᱵᱟᱥᱤ, ᱱᱤᱣᱟᱥᱤ, ᱥᱮ ᱥᱛᱷᱟᱱᱤᱭᱚ ᱡᱟᱦᱟᱸ ᱛᱤᱱᱟᱹᱜ ᱜᱮ ᱦᱮᱱᱟᱜ ᱠᱚ, ᱚᱠᱚᱭᱟᱜ ᱜᱮ ᱵᱷᱟᱥᱟ ᱵᱟᱹᱱᱩᱜ ᱟᱠᱟᱫᱼᱟ᱾ ᱟᱨ ᱱᱚᱰᱮ ᱟᱵᱚ ᱵᱚᱱ ᱧᱮᱞ ᱫᱟᱲᱮᱭᱟᱜᱼᱟ, ᱡᱟᱦᱟᱸᱭ ᱢᱮᱡᱤᱠ ᱠᱚ ᱵᱮᱱᱟᱣ ᱟᱠᱟᱫ, ᱡᱟᱦᱟᱸᱭ ᱠᱚ ᱰᱟᱭᱨᱮᱠᱥᱚᱱ ᱟᱠᱟᱫ, ᱟᱵᱚ ᱵᱚᱱ ᱢᱮᱱ ᱫᱟᱲᱮᱭᱟᱜᱼᱟ ᱚᱞᱯᱚ ᱥᱚᱝᱠᱷᱟ, ᱡᱟᱦᱟᱸ ᱢᱩᱥᱞᱟᱹ ᱠᱟᱱᱟ ᱠᱚ, ᱩᱱᱤ ᱠᱷᱟᱹᱞᱤ ᱮᱠᱴᱟᱨ ᱠᱚ ᱮᱢ ᱟᱠᱟᱫᱮᱭᱟ, ᱵᱟᱫ ᱵᱟᱹᱠᱤ ᱚᱠᱚᱭᱟᱜ ᱜᱮ ᱱᱚᱰᱮ ᱵᱟᱹᱱᱩᱜ ᱟᱠᱟᱫᱼᱟ᱾ ᱛᱚ ᱠᱟᱛᱷᱟ ᱫᱚ ᱱᱚᱣᱟ ᱠᱟᱱᱟ, ᱡᱟᱦᱟᱸ ᱫᱚ ᱡᱟᱜᱽᱨᱩᱠ ᱚᱵᱷᱤᱭᱟᱱ, ᱟᱵᱚ ᱵᱚᱱ ᱢᱮᱱ ᱫᱟᱲᱮᱭᱟᱜᱼᱟ ᱡᱮ ᱡᱷᱟᱲᱠᱷᱚᱸᱰ ᱨᱮ ᱥᱚᱵᱥᱮ ᱡᱟᱫᱟ ᱡᱚᱱᱥᱚᱝᱠᱷᱟ ᱛᱮ ᱟᱵᱚ ᱟᱹᱫᱤᱵᱟᱹᱥᱤ ᱜᱮ ᱡᱟᱹᱥᱛᱤ ᱦᱮᱱᱟᱜ ᱟᱠᱟᱫ ᱵᱚᱱᱟ᱾ ᱛᱚ ᱟᱹᱞᱤᱧᱟᱜ ᱱᱚᱣᱟ ᱢᱮᱱ ᱠᱟᱱᱟ ᱡᱮ ᱪᱩᱱᱟᱣ ᱟᱭᱳᱜᱽ ᱱᱚᱣᱟ ᱟᱫᱮᱥ ᱮᱢ ᱠᱮᱫᱟ ᱠᱤᱱ ᱡᱮ ᱵᱤᱦᱟᱨᱤ ᱵᱷᱟᱥᱟ ᱛᱮ ᱡᱟᱜᱽᱨᱩᱠ ᱚᱵᱷᱤᱭᱟᱱ ᱪᱟᱹᱞᱩ ᱫᱚᱨᱠᱟᱨ᱾ ᱢᱮᱱᱠᱷᱟᱱ ᱟᱵᱚ ᱥᱟᱱᱛᱟᱲ ᱫᱚ ᱪᱤᱠᱟᱹ ᱛᱮᱵᱚᱱ ᱵᱩᱡᱟ? ᱱᱚᱣᱟ ᱨᱮ ᱢᱤᱫᱴᱮᱱ ᱟᱹᱰᱤ ᱢᱟᱨᱟᱝ ᱥᱟᱸᱫᱮᱥ ᱪᱟᱞᱟᱜ ᱠᱟᱱᱟ ᱟᱠᱚ ᱵᱤᱦᱟᱨᱤ ᱞᱟᱹᱜᱤᱫ᱾ ᱡᱟᱦᱟᱸ ᱛᱤᱱᱟᱹᱜ ᱜᱮ ᱱᱚᱰᱮ ᱡᱷᱟᱲᱠᱷᱚᱸᱰ ᱨᱮ ᱦᱮᱱᱟᱜ ᱟᱠᱟᱫ ᱠᱚ ᱵᱤᱦᱟᱨᱤ ᱥᱮ ᱡᱷᱟᱲᱠᱷᱚᱸᱰᱤ ᱵᱟᱝ ᱠᱟᱱᱟ ᱠᱚ, ᱩᱱᱠᱩ ᱱᱚᱰᱮ ᱦᱮᱱᱟᱜ ᱟᱠᱟᱫ ᱠᱚ᱾ ᱱᱚᱣᱟ ᱵᱷᱤᱰᱤᱭᱳ ᱨᱮᱱᱟᱜ ᱟᱹᱞᱤᱧ ᱢᱟᱠᱥᱚᱫ ᱢᱤᱫᱴᱮᱱ ᱞᱤᱧ ᱧᱮᱞ ᱧᱟᱢᱮᱫ ᱠᱟᱱ, ᱡᱟᱦᱟᱸ ᱡᱮ ᱱᱚᱣᱟ ᱵᱷᱤᱰᱤᱭᱳ ᱡᱟᱦᱟᱸᱭ ᱠᱚ ᱧᱮᱞᱮᱫ, ᱩᱱᱠᱩ ᱫᱚ ᱵᱤᱦᱟᱨᱤ ᱠᱟᱱᱟ ᱠᱚ, ᱩᱱᱠᱩ ᱫᱚᱠᱚ ᱵᱩᱡᱽ ᱫᱟᱲᱮᱭᱟᱜ ᱠᱟᱱ ᱡᱮ ᱵᱷᱳᱴ ᱮᱢ ᱫᱚ ᱟᱹᱰᱤ ᱡᱟᱹᱨᱩᱨᱤ ᱠᱟᱱ ᱜᱮᱭᱟ᱾ ᱟᱨ ᱟᱵᱚ ᱡᱟᱦᱟᱸ ᱛᱤᱱᱟᱹᱜ ᱟᱵᱚ ᱵᱤᱦᱟᱨᱤ ᱵᱷᱟᱥᱟ ᱵᱟᱵᱚᱱ ᱵᱟᱲᱟᱭᱟ, ᱩᱱᱠᱩ ᱫᱚ ᱟᱵᱚ ᱵᱟᱵᱚᱱ ᱵᱟᱲᱟᱭᱟ ᱡᱮ ᱵᱷᱳᱴ ᱨᱮᱱᱟᱜ ᱢᱚᱦᱚᱛᱛᱚ ᱪᱮᱫ ᱠᱟᱱᱟ ᱟᱨ ᱛᱤᱱᱟᱹᱜ ᱡᱟᱹᱨᱩᱨᱤᱭᱟ᱾ ᱢᱮᱱᱠᱷᱟᱱ ᱟᱵᱚ ᱵᱷᱳᱴ ᱵᱟᱵᱚᱱ ᱮᱢᱟ᱾ ᱟᱨ ᱡᱟᱦᱟᱸ ᱛᱤᱱᱟᱹᱜ ᱵᱟᱦᱨᱮ ᱨᱮᱱ ᱠᱮᱱᱰᱤᱰᱮᱴ ᱦᱮᱱᱟᱜ ᱟᱠᱟᱫ ᱠᱚᱣᱟ ᱥᱮ ᱵᱤᱫᱷᱟᱱ ᱥᱚᱵᱷᱟ ᱠᱷᱚᱱ ᱠᱚ ᱴᱤᱠᱤᱴ ᱠᱚ ᱧᱟᱢ ᱟᱠᱟᱫ ᱠᱚ, ᱩᱱᱠᱩ ᱠᱷᱟᱹᱞᱤ ᱠᱷᱟᱹᱞᱤ ᱩᱱᱠᱩ ᱵᱤᱦᱟᱨᱤᱭᱟᱜ ᱵᱷᱳᱴ ᱫᱚ ᱵᱟᱨᱟᱵᱚᱨ ᱠᱚ ᱧᱟᱢᱟ ᱟᱨ ᱡᱚᱛᱚᱣᱟᱜ ᱜᱮᱠᱚ ᱧᱟᱢᱟ᱾ ᱢᱮᱱᱠᱷᱟᱱ ᱟᱵᱚ ᱫᱚ ᱪᱤᱠᱟᱹᱛᱮ ᱵᱷᱳᱴ ᱵᱚᱱ ᱜᱤᱰᱤᱭᱟ? ᱟᱵᱚ ᱵᱚᱱ ᱵᱟᱲᱟᱭ ᱜᱮ ᱵᱷᱳᱴ ᱜᱤᱰᱤ ᱨᱮᱦᱚᱸ ᱚᱱᱠᱟ ᱜᱮ, ᱵᱟᱝ ᱜᱤᱰᱤ ᱨᱮᱦᱚᱸ ᱱᱚᱝᱠᱟ ᱜᱮ᱾ ᱢᱮᱱᱠᱷᱟᱱ ᱩᱱᱠᱩᱣᱟᱜ ᱯᱩᱨᱟᱹ ᱯᱩᱨᱟᱹ ᱥᱟᱸᱫᱮᱥ ᱪᱟᱞᱟᱜ ᱠᱟᱱᱟ ᱡᱮ ᱡᱟᱦᱟᱸ ᱛᱤᱱᱟᱹᱜ ᱵᱤᱦᱟᱨᱤ ᱦᱮᱱᱟᱜ ᱟᱠᱟᱫ ᱯᱮᱭᱟ, ᱟᱯᱮ ᱫᱚ ᱵᱷᱳᱴ ᱜᱤᱰᱤ ᱯᱮ, ᱤᱱᱟᱹᱠᱷᱟᱱ ᱟᱵᱚ ᱡᱟᱦᱟᱸ ᱛᱤᱱᱟᱹᱜ ᱵᱟᱦᱨᱮ ᱨᱮᱱ ᱦᱮᱱᱟᱜ ᱟᱠᱟᱫ ᱠᱚᱣᱟ ᱠᱮᱱᱰᱤᱰᱮᱴ, ᱩᱱᱠᱩ ᱠᱚ ᱡᱤᱛᱠᱟᱹᱨᱚᱜᱼᱟ᱾ ᱟᱨ ᱟᱵᱚ ᱫᱚ ᱱᱚᱣᱟ ᱡᱟᱜᱽᱨᱩᱠ ᱚᱵᱷᱤᱭᱟᱱ ᱪᱤᱠᱟᱹ ᱠᱟᱛᱮ ᱵᱚᱱ ᱵᱟᱲᱟᱭᱟ? ᱵᱤᱦᱟᱨᱤ ᱵᱷᱟᱥᱟ ᱜᱮ ᱵᱟᱵᱚᱱ ᱵᱟᱲᱟᱭᱟ᱾ ᱡᱷᱟᱲᱠᱷᱚᱸᱰᱤ ᱠᱟᱱᱟ ᱵᱚᱱ, ᱠᱳᱴᱴᱷᱟ ᱛᱟᱦᱮᱱᱟ, ᱱᱟᱜᱽᱯᱩᱨᱤ ᱛᱟᱦᱮᱱᱟ, ᱥᱟᱱᱛᱟᱞᱤ ᱛᱟᱦᱮᱱᱟ, ᱦᱳ ᱛᱟᱦᱮᱱᱟ, ᱢᱩᱱᱰᱟᱨᱤ ᱛᱟᱦᱮᱱᱟ, ᱛᱚᱵᱮ ᱛᱚᱵᱚᱱ ᱵᱩᱡᱽ ᱫᱟᱲᱮᱭᱟᱜᱼᱟ ᱡᱮ ᱢᱮᱱᱛᱮ ᱟᱵᱚ ᱦᱚᱸ ᱵᱷᱳᱴ ᱮᱢ ᱫᱚᱨᱠᱟᱨ ᱠᱟᱱᱟ ᱟᱨ ᱟᱵᱚᱨᱮᱱ ᱡᱟᱦᱟᱸ ᱛᱤᱱᱟᱹᱜ ᱱᱮᱛᱟ ᱠᱚ ᱛᱤᱸᱜᱩ ᱠᱟᱱ, ᱩᱱᱠᱩ ᱠᱚ ᱡᱤᱛᱟᱹᱜ ᱛᱟᱵᱚᱱᱟ᱾ ᱛᱚ ᱥᱟᱨᱟᱥᱟᱨ ᱱᱚᱣᱟ ᱟᱹᱞᱤᱧ ᱫᱚ ᱜᱚᱞᱚᱛ ᱞᱤᱧ ᱢᱮᱛᱟᱜᱼᱟ᱾ ᱟᱨ ᱡᱟᱦᱟᱸ ᱛᱤᱱᱟᱹᱜ ᱱᱚᱣᱟ ᱵᱷᱤᱰᱤᱭᱳ ᱵᱚᱱ ᱧᱮᱞᱮᱫ, ᱟᱯᱮ ᱠᱚᱢᱮᱱᱴ ᱠᱟᱛᱮ ᱟᱹᱞᱤᱧ ᱵᱟᱲᱟᱭ ᱦᱚᱪᱚ ᱞᱤᱧ ᱯᱮ ᱡᱮ ᱱᱚᱣᱟ ᱡᱟᱦᱟᱸ ᱵᱷᱤᱰᱤᱭᱳ ᱵᱮᱱᱟᱣ ᱟᱠᱟᱱ, ᱱᱚᱣᱟ ᱨᱮᱱᱟᱜ ᱟᱨᱛᱷ ᱪᱮᱫ ᱦᱩᱭᱩᱜ ᱠᱟᱱᱟ, ᱪᱮᱫ ᱢᱳᱴᱤᱵᱷ ᱟᱨ ᱪᱮᱫ ᱥᱟᱸᱫᱮᱥ ᱪᱟᱞᱟᱜ ᱠᱟᱱᱟ, ᱡᱮ ᱚᱠᱚᱭ ᱱᱚᱣᱟ ᱨᱮ ᱱᱟᱯᱟᱭ ᱤᱭᱟᱹ ᱠᱚ ᱧᱟᱢᱮᱫ ᱠᱟᱱᱟ ᱠᱚ, ᱜᱚᱲᱚ ᱥᱚᱯᱚᱦᱚᱫ ᱠᱚ ᱧᱟᱢᱮᱫ ᱠᱟᱱᱟ, ᱥᱮ ᱱᱚᱣᱟ ᱨᱮᱱᱟᱜ ᱯᱷᱮᱥᱤᱞᱤᱴᱤ ᱚᱠᱚᱭ ᱠᱚ ᱧᱟᱢ ᱫᱟᱲᱮᱭᱟᱜᱼᱟ? ᱟᱵᱚ ᱵᱚᱱ ᱞᱳᱠᱟᱞ ᱵᱚᱱ ᱧᱟᱢ ᱫᱟᱲᱮᱭᱟᱜᱼᱟ ᱥᱮ ᱵᱤᱦᱟᱨᱤ? ᱟᱵᱚ ᱢᱟ ᱪᱮᱫ ᱱᱚᱣᱟ ᱥᱮᱨᱮᱧ ᱜᱮ ᱵᱟᱵᱚᱱ ᱵᱩᱡᱽ ᱫᱟᱲᱮᱭᱟᱜ ᱠᱟᱱᱟ, ᱪᱮᱫ ᱠᱟᱱᱟ ᱵᱟᱝ ᱠᱟᱱᱟ᱾ ᱛᱚ ᱟᱹᱞᱤᱧ ᱞᱤᱧ ᱢᱮᱱ ᱫᱟᱲᱮᱭᱟᱜᱼᱟ ᱥᱟᱨᱟᱥᱟᱞ ᱟᱹᱰᱤ ᱵᱟᱹᱲᱤᱡ ᱦᱩᱭ ᱠᱟᱱᱟ᱾ ᱟᱨ ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ ᱪᱮᱫ ᱞᱮᱠᱟ᱾ ᱢᱟ ᱮᱱᱠᱷᱟᱱ ᱛᱮᱦᱮᱧ ᱫᱚ ᱤᱱᱟᱹᱜ ᱜᱮ, ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱡᱚᱦᱟᱨ᱾